ᱜᱟᱛᱮ ᱠᱚ, ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱱᱚᱣᱟ ᱫᱚ ᱢᱟᱥᱨᱩᱢ᱾ ᱱᱚᱜᱼᱚᱭ ᱥᱟᱱᱛᱟᱲ ᱛᱮᱫᱚ ᱵᱚᱱ ᱢᱮᱛᱟᱜ ᱠᱟᱱᱟ, ᱱᱚᱣᱟ ᱫᱚ ᱠᱟᱴ ᱩᱫ ᱠᱟᱱᱟ᱾ ᱱᱚᱛᱮ ᱛᱤᱱᱟᱹᱜ ᱰᱷᱮᱨ ᱚᱰᱚᱠ ᱟᱠᱟᱱᱟ ᱢᱤᱫᱴᱟᱝ ᱠᱟᱴ, ᱥᱟᱱᱟ ᱥᱟᱨᱡᱚᱢ ᱠᱟᱴ᱾ ᱡᱚᱢ ᱜᱮ ᱛᱟᱠᱚ ᱱᱚᱣᱟ᱾ ᱡᱚᱢ ᱜᱮ᱾ ᱤᱭᱟᱹ ᱩᱛᱩᱭᱟᱢ? ᱩᱛᱩ ᱦᱩᱭᱩᱜᱼᱟ᱾ ᱜᱟᱛᱮ ᱠᱚ ᱥᱟᱱᱟᱢ ᱠᱚᱜᱮ ᱡᱚᱦᱟᱨ ᱛᱮᱦᱮᱧᱟᱜ ᱟᱨ ᱱᱚᱣᱟ ᱱᱟᱣᱟ ᱵᱞᱚᱜ ᱵᱷᱤᱰᱤᱭᱳ ᱨᱮ᱾ ᱟᱨ ᱱᱤᱛᱚᱜ ᱫᱚᱞᱤᱧ ᱪᱟᱞᱟᱜ ᱠᱟᱱᱟ ᱵᱤᱨ ᱥᱮᱫ᱾ ᱟᱫᱚ ᱪᱟᱸᱫᱚᱭ ᱨᱟᱠᱟᱵ ᱟᱠᱟᱱ, ᱱᱤᱛᱚᱜ ᱫᱚ 7:30 ᱱᱤᱛᱚᱜ ᱫᱚ ᱴᱟᱭᱤᱢ ᱦᱩᱭᱩᱜ ᱠᱟᱱᱟ᱾ ᱟᱨ ᱯᱩᱨᱩ ᱠᱚ ᱟᱹᱰᱤᱜᱟᱱ ᱪᱮᱫ ᱠᱚᱪᱚᱝ ᱱᱚᱣᱟ ᱠᱚᱨᱮ ᱚᱢᱚᱱ ᱟᱠᱟᱱᱟ᱾ ᱧᱮᱞᱮᱫ ᱯᱮ ᱜᱟᱛᱮ ᱠᱚ, ᱢᱟᱲᱟᱝ ᱥᱮᱫ ᱞᱤᱧ ᱪᱟᱞᱟᱜ ᱠᱟᱱᱟ᱾ ᱱᱚᱛᱮ ᱠᱚ ᱯᱩᱨᱟᱹ ᱞᱟᱴᱟ ᱪᱟᱵᱟᱭᱮᱱᱟ᱾ ᱱᱤᱭᱟᱹ ᱥᱤᱡᱮᱱ ᱨᱮᱫᱚ ᱱᱚᱝᱠᱟ ᱜᱮ ᱞᱟᱴᱟᱜᱼᱟ ᱱᱟᱦᱟᱜ᱾ ᱟᱨ ᱱᱚᱣᱟ ᱢᱟᱯᱮ ᱧᱮᱞᱮᱫ ᱛᱟᱞᱮ ᱢᱟᱛᱠᱚᱢ ᱫᱟᱨᱮ᱾ ᱟᱨ ᱱᱚᱣᱟ ᱠᱚᱨᱮ ᱛᱤᱱᱟᱹᱜ ᱰᱷᱮᱨ ᱵᱟᱦᱟ ᱟᱠᱟᱱᱟ ᱞᱟᱡᱩ ᱠᱩᱲᱤ ᱞᱚᱛᱟ᱾ ᱟᱨ ᱱᱚᱜᱼᱚ ᱱᱚᱣᱟ ᱥᱟᱢᱱᱟ ᱨᱮᱯᱮ ᱧᱮᱞᱮᱫᱼᱟ ᱢᱟᱫ, ᱱᱚᱣᱟ ᱫᱚ ᱴᱷᱟᱹᱠᱩᱨ ᱠᱚ ᱡᱚᱢ ᱟᱠᱟᱫᱼᱟ᱾ ᱟᱫᱚ ᱱᱚᱣᱟ ᱠᱚᱨᱮ ᱱᱚᱝᱠᱟ ᱠᱚ ᱜᱩᱲᱫᱟᱹᱣ ᱦᱚᱴᱚ ᱟᱠᱟᱫᱼᱟ᱾ ᱱᱤᱛᱚᱜ ᱢᱟ ᱫᱤᱱ ᱫᱤᱱ ᱜᱮᱠᱚ ᱦᱤᱡᱩᱜ ᱠᱟᱱᱟ᱾ ᱵᱟᱲᱜᱮ ᱨᱮ ᱥᱟᱨᱡᱚᱢ ᱫᱟᱨᱮ, ᱥᱤᱫᱷᱟᱹ ᱥᱤᱫᱷᱟᱹ ᱥᱟᱨᱡᱚᱢ ᱫᱟᱨᱮ, ᱢᱟᱨᱟᱝ ᱢᱟᱨᱟᱝ᱾ ᱱᱚᱰᱮ ᱠᱷᱚᱱ ᱵᱤᱨ ᱮᱦᱚᱵ ᱮᱱᱟ ᱜᱟᱛᱮ ᱠᱚ, ᱟᱨ ᱜᱟᱡᱟᱲ ᱢᱟ ᱯᱩᱨᱟᱹ ᱯᱮᱨᱮᱡ ᱪᱟᱵᱟᱭᱮᱱᱟ ᱜᱟᱡᱟᱲ ᱛᱮᱜᱮ᱾ ᱟᱨ ᱱᱤᱛᱚᱜ ᱫᱚᱞᱤᱧ ᱫᱟᱹᱛᱟᱹᱱᱤ ᱞᱤᱧ ᱯᱮᱴᱮᱡ ᱞᱟᱹᱜᱤᱫ ᱱᱟᱦᱟᱜ, ᱧᱮᱞ ᱵᱟᱲᱟᱭᱮᱫᱼᱟ ᱞᱤᱧ ᱚᱠᱟ ᱥᱮᱫ ᱠᱚᱨᱮ ᱫᱟᱹᱛᱟᱹᱱᱤ ᱧᱟᱢᱚᱜᱼᱟ, ᱵᱮᱥ ᱵᱮᱥ ᱫᱷᱟᱨᱟ ᱛᱮᱞᱤᱧ ᱫᱟᱹᱛᱟᱹᱱᱤᱜᱼᱟ᱾ ᱟᱨ ᱦᱟᱸᱰᱮ ᱟᱹᱞᱤᱧ ᱡᱟᱦᱟᱸ ᱨᱮᱞᱤᱧ ᱛᱟᱦᱮᱱ ᱠᱟᱱᱟ, ᱚᱸᱰᱮ ᱢᱟ ᱫᱤᱱ ᱜᱮᱞᱤᱧ ᱵᱨᱚᱥᱚᱜ ᱠᱟᱱᱟ᱾ ᱱᱚᱰᱮ ᱞᱤᱧ ᱦᱮᱡ ᱟᱠᱟᱱᱟ, ᱮᱱᱠᱷᱟᱱ ᱱᱚᱰᱮ ᱫᱚᱞᱤᱧ ᱫᱟᱹᱛᱟᱹᱱᱤ ᱧᱚᱜᱚᱜᱼᱟ᱾ ᱜᱟᱡᱟᱲ ᱪᱟᱵᱟᱭᱮᱱᱟ᱾ ᱦᱚᱸ᱾ ᱧᱮᱞ ᱠᱟᱛᱮ ᱛᱟᱲᱟᱢ ᱵᱤᱱ, ᱚᱱᱮ ᱪᱷᱟᱸᱫᱟᱜ ᱠᱟᱱᱟ᱾ ᱱᱚᱜᱼᱚᱭ ᱡᱟᱶᱟᱭ ᱛᱟᱹᱠᱤᱱ ᱠᱤᱱ ᱥᱟᱵ ᱟᱠᱟᱫᱼᱟ ᱵᱤᱨ ᱠᱩᱸᱫᱽᱨᱤ᱾ ᱟᱨ ᱠᱚ ᱢᱮᱱᱟᱜᱼᱟ ᱥᱮ ᱵᱟᱝ? ᱵᱟᱝ, ᱱᱤᱭᱟᱹ ᱨᱮᱫᱚ ᱢᱤᱫᱴᱤᱡ ᱜᱮᱭᱟ᱾ ᱢᱤᱫᱴᱮᱱ ᱜᱮ ᱡᱚ ᱟᱠᱟᱱᱟ᱾ ᱧᱟᱢ ᱟᱠᱟᱫ ᱞᱤᱧ ᱢᱤᱫᱴᱟᱝ ᱵᱤᱨ ᱠᱩᱸᱫᱽᱨᱤ᱾ ᱢᱤᱫᱴᱮᱱ ᱜᱮ ᱜᱚᱫ ᱥᱟᱨᱮᱡ ᱟᱠᱟᱫ ᱠᱚ, ᱟᱨ ᱦᱟᱸᱰᱮᱱᱟᱜ ᱫᱚ ᱨᱚᱦᱚᱲ ᱮᱱᱟ ᱚᱱᱟ ᱫᱚ᱾ ᱟᱞᱮ ᱱᱚᱛᱮ ᱫᱚ ᱵᱤᱨ ᱠᱩᱸᱫᱽᱨᱤ ᱦᱚᱸᱞᱮ ᱡᱚᱢ ᱜᱮᱭᱟ᱾ ᱟᱯᱮ ᱠᱚᱯᱮ ᱡᱚᱢ ᱵᱟᱲᱟ ᱟᱠᱟᱫ ᱪᱮ ᱵᱟᱝ ᱜᱟᱛᱮ ᱠᱚ, ᱠᱚᱢᱮᱱᱴ ᱱᱟᱦᱟᱜ ᱛᱟᱵᱚ ᱞᱟᱹᱭ ᱯᱮ ᱫᱮ ᱱᱟᱦᱟᱜ᱾ ᱱᱚᱣᱟ ᱫᱚ ᱠᱟᱹᱡ ᱵᱷᱮᱜᱟᱨ ᱫᱷᱟᱨᱟ ᱧᱮᱞᱚᱜᱼᱟ᱾ ᱡᱟᱝ ᱦᱚᱸ ᱢᱟᱨᱟᱝ ᱢᱟᱨᱟᱝ ᱜᱮ᱾ ᱱᱚᱜᱼᱚᱭ ᱛᱟᱨᱟ ᱱᱚᱝᱠᱟ ᱧᱮᱞᱚᱜᱼᱟ᱾ ᱧᱮᱞ ᱫᱚ ᱚᱱᱠᱟ ᱜᱮ ᱧᱮᱞᱚᱜ ᱠᱟᱱᱟ, ᱯᱩᱨᱟᱹ ᱥᱮᱢ ᱴᱩ ᱥᱮᱢ᱾ ᱡᱟᱝ ᱢᱟᱨᱟᱝ ᱫᱷᱟᱨᱟ ᱛᱟᱦᱮᱸ ᱠᱟᱱᱟ, ᱡᱟᱝ ᱫᱚ ᱡᱚᱛᱚ ᱨᱮᱜᱮ ᱛᱟᱦᱮᱱᱟ᱾ ᱚᱸᱰᱮ ᱠᱤᱱ ᱥᱟᱦᱟᱱ ᱠᱚ ᱯᱟᱸᱡᱮ ᱠᱟᱜᱼᱟ, ᱩᱱᱠᱤᱱ ᱠᱤᱱ ᱦᱮᱡ ᱮᱱᱟ᱾ ᱦᱚᱸ᱾ ᱱᱚᱛᱮ ᱵᱤᱨ ᱥᱮᱫ ᱠᱚ ᱵᱚᱞᱚ ᱟᱠᱟᱱᱟ, ᱨᱚᱲ ᱛᱟᱠᱚ ᱟᱸᱡᱚᱢᱚᱜ ᱠᱟᱱᱟ᱾ ᱥᱮᱛᱟᱜ ᱠᱚᱨᱮ ᱟᱬᱜᱟᱛ ᱨᱮᱜᱮ ᱠᱚ ᱦᱮᱡ ᱠᱚᱜᱼᱟ, ᱥᱟᱠᱟᱢ ᱢᱮᱴᱮᱡ ᱠᱚ ᱟᱨ ᱥᱟᱦᱟᱱ ᱠᱚᱠᱚ ᱯᱟᱱᱛᱮ ᱤᱫᱤᱭᱟ᱾ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱱᱚᱣᱟ ᱪᱮᱫ ᱠᱟᱱᱟ ᱠᱚᱢᱮᱱᱴ ᱨᱮ ᱞᱟᱹᱭ ᱯᱮ ᱥᱮ, ᱚᱠᱚᱭ ᱠᱚᱯᱮ ᱵᱟᱰᱟᱭᱟ᱾ ᱟᱨ ᱵᱟᱯᱮ ᱵᱟᱰᱟᱭ ᱠᱷᱟᱱ ᱞᱤᱧ ᱞᱟᱹᱭ ᱟᱯᱮ ᱠᱟᱱᱟ, ᱱᱚᱣᱟ ᱫᱚ ᱮᱛᱠᱟ ᱠᱟᱱᱟ᱾ ᱮᱛᱠᱟ ᱡᱚ᱾ ᱦᱩᱰᱤᱧ ᱫᱷᱟᱨᱟ ᱱᱟᱹᱲᱤ ᱨᱮ ᱡᱚ ᱠᱟᱱᱟ, ᱵᱟᱨᱭᱟ ᱯᱮᱭᱟ ᱛᱷᱚᱯᱮ ᱡᱚ ᱠᱟᱱᱟ᱾ ᱡᱟᱦᱟᱸᱭ ᱠᱚ ᱵᱤᱨ ᱠᱚ ᱦᱤᱡᱩᱜᱼᱟ, ᱡᱩᱫᱤ ᱵᱟᱠᱚ ᱧᱮᱞ ᱠᱟᱜᱼᱟ, ᱟᱹᱰᱤ ᱡᱳᱨ ᱠᱚ ᱦᱚᱭᱨᱟᱱᱚᱜᱼᱟ᱾ ᱡᱟᱦᱟᱸ ᱛᱤᱥ ᱯᱟᱠᱚᱲᱚᱜᱼᱟ᱾ ᱟᱹᱣᱨᱤ ᱵᱤᱞᱤᱜᱼᱟ᱾ ᱵᱤᱞᱤ ᱞᱮᱱᱠᱷᱟᱱ ᱫᱚ ᱥᱩᱸᱜᱟᱹ ᱛᱟᱭ ᱚᱰᱚᱠᱚᱜᱼᱟ᱾ ᱫᱟᱹᱛᱟᱹᱱᱤ ᱱᱚᱰᱮ ᱜᱮᱠᱤᱱ ᱯᱮᱴᱮᱡ ᱜᱚᱫ ᱠᱮᱜᱼᱟ᱾ ᱟᱞᱮ ᱫᱚ ᱫᱟᱹᱛᱟᱹᱱᱤ ᱠᱚ ᱚᱵᱷᱟᱵᱽ ᱵᱟᱝᱜᱮ᱾ ᱵᱤᱛᱟᱹ ᱠᱟᱛᱮ ᱩᱛᱟᱹᱨ᱾ ᱜᱟᱯᱟ ᱞᱟᱹᱜᱤᱫ᱾ ᱜᱟᱱᱚᱜ ᱜᱮᱭᱟ ᱤᱫᱤ ᱛᱚᱨᱟ ᱠᱟᱜ ᱠᱷᱟᱱ᱾ ᱜᱟᱯᱟ ᱦᱚᱸ᱾ ᱨᱚᱠᱟ ᱨᱚᱠᱟ ᱜᱟᱛᱮ ᱠᱚ, ᱱᱚᱣᱟ ᱠᱚᱨᱮ ᱫᱚ ᱥᱟᱨᱡᱚᱢ ᱥᱟᱠᱟᱢ ᱯᱮᱨᱮᱡ ᱟᱠᱟᱱᱟ᱾ ᱟᱞᱮ ᱱᱚᱣᱟ ᱫᱚ ᱚᱠᱚᱭ ᱠᱚ ᱥᱟᱨᱡᱚᱢ ᱥᱟᱠᱟᱢ ᱠᱚ ᱫᱚᱨᱠᱟᱨᱟᱜ ᱠᱷᱟᱱ ᱫᱚ ᱟᱞᱮ ᱚᱲᱟᱜ ᱦᱤᱡᱩᱜ ᱯᱮ, ᱟᱨ ᱱᱚᱰᱮ ᱜᱮ ᱥᱟᱠᱟᱢ ᱦᱮᱡ ᱞᱤᱧ ᱟᱹᱜᱩ ᱯᱮᱭᱟ᱾ ᱜᱚᱴᱟ ᱵᱤᱨ ᱟᱥᱮᱱ ᱯᱮᱭᱟᱞᱤᱧ, ᱟᱪᱪᱷᱟ᱾ ᱟᱨ ᱢᱤᱢᱤᱫ ᱫᱤᱱ ᱫᱚ ᱦᱟᱹᱛᱤ ᱠᱚᱠᱚ ᱛᱟᱦᱮᱸ ᱠᱚᱜ ᱠᱟᱱ ᱜᱮᱭᱟ, ᱩᱱ ᱥᱚᱢᱚᱭ ᱫᱚ ᱵᱟᱞᱮ ᱦᱤᱡᱩᱜᱼᱟ ᱱᱚᱛᱮ᱾ ᱱᱤᱭᱟᱹ ᱵᱟᱨᱥᱤᱧ ᱫᱚᱠᱚ ᱦᱮᱡ ᱫᱷᱟᱨᱟᱜ ᱠᱟᱱᱟ, ᱟᱫᱚ ᱦᱚᱲ ᱠᱚ ᱵᱤᱨ ᱠᱚ ᱦᱤᱡᱩᱜ ᱨᱮᱦᱚᱸ ᱥᱟᱺᱜᱤᱧ ᱥᱮᱱ ᱫᱚ ᱵᱟᱠᱚ ᱪᱟᱞᱟᱜᱼᱟ, ᱱᱤᱭᱟᱹ ᱥᱩᱨ ᱠᱚᱨᱮ ᱜᱮᱠᱚ ᱛᱟᱦᱮᱱᱟ᱾ ᱞᱟᱴᱟ ᱟᱠᱟᱱᱟ ᱥᱮ ᱵᱟᱠᱚ ᱴᱷᱤᱠᱟᱹᱜᱼᱟ, ᱚᱱᱟᱛᱮ᱾ ᱪᱮᱫ ᱠᱟᱱᱟ? ᱪᱮᱫ ᱪᱤᱱᱦᱟᱹ? ᱟᱨᱠᱤ ᱪᱤᱱᱦᱟᱹ ᱠᱚ ᱯᱟᱞᱮᱱ᱾ ᱵᱟᱝ, ᱱᱤᱭᱟᱹ ᱠᱚᱨᱮ ᱠᱚ ᱛᱟᱦᱮᱸ ᱠᱚᱜ ᱠᱷᱟᱱ ᱦᱚᱲ ᱵᱟᱠᱚ ᱦᱮᱡ ᱠᱚᱜᱼᱟ᱾ ᱦᱟᱱᱛᱮ ᱫᱚ ᱵᱟᱞᱟᱝ ᱪᱟᱞᱟᱜᱼᱟ ᱟᱫᱚ᱾ ᱵᱚᱛᱚᱨ ᱜᱮ ᱵᱩᱡᱷᱟᱹᱜ ᱠᱟᱱᱟ᱾ ᱛᱤᱱᱟᱹᱜ ᱩᱥᱩᱞ ᱥᱟᱨᱡᱚᱢ ᱫᱟᱨᱮ᱾ ᱨᱩᱣᱟᱹᱲ ᱤᱫᱤᱜ ᱟᱞᱟᱝ ᱱᱚᱰᱮ ᱠᱷᱚᱱ ᱜᱮ᱾ ᱱᱚᱜᱼᱚᱭ ᱛᱚᱨᱟ ᱜᱟᱛᱮ ᱠᱚ ᱠᱩᱲᱤᱫ ᱨᱟᱢᱟ ᱛᱤᱱᱟᱹᱜ ᱫᱟᱨᱮ ᱡᱚ ᱟᱠᱟᱱᱟ᱾ ᱦᱩᱰᱤᱧ ᱜᱮᱭᱟ ᱱᱤᱛᱚᱜ ᱫᱚ᱾ ᱟᱹᱰᱤ ᱯᱟᱠᱚᱲᱚᱜᱼᱟ᱾ ᱡᱚᱡᱚᱢ ᱱᱟᱦᱟᱜ ᱟᱫᱷᱟ ᱦᱮᱡ ᱦᱩᱭᱩᱜᱼᱟ᱾ ᱚᱱᱠᱟ ᱫᱚ ᱵᱩᱨᱟᱹ ᱱᱚᱣᱟ ᱫᱷᱟᱨᱮ ᱦᱚᱸ ᱢᱮᱱᱟᱜᱼᱟ, ᱦᱟᱱᱛᱮ ᱦᱚᱸ, ᱱᱚᱛᱮ ᱦᱚᱸ, ᱱᱚᱣᱟ ᱜᱚᱴᱟ ᱜᱮ ᱢᱮᱱᱟᱜᱼᱟ ᱠᱩᱲᱤᱫ ᱨᱟᱢᱟ᱾ ᱯᱮᱨᱮᱡ ᱟᱠᱟᱱᱟ᱾ ᱵᱤᱞᱤᱜ ᱠᱷᱟᱱ ᱫᱚ ᱦᱟᱸᱜ ᱡᱚᱡᱚᱢ ᱦᱮᱡ ᱦᱩᱭᱩᱜᱼᱟ᱾ ᱟᱹᱰᱤ ᱪᱮᱦᱨᱟ ᱵᱩᱡᱷᱟᱹᱜᱼᱟ᱾ ᱡᱚᱡᱚ ᱡᱚᱢ ᱠᱚᱨᱮ, ᱡᱚᱡᱚ ᱡᱚᱢ ᱠᱚᱨᱮ, ᱟᱦᱟ᱾ ᱡᱚᱢ ᱞᱮᱠᱷᱟᱱ ᱢᱚᱱᱮᱨᱮ ᱵᱷᱤᱡᱟᱹᱣ ᱜᱚᱫᱚᱜᱼᱟ᱾ ᱜᱟᱛᱮ ᱠᱚ, ᱱᱤᱛᱚᱜ ᱫᱚ ᱵᱤᱨ ᱠᱚᱨᱮ ᱠᱷᱚᱱ ᱫᱚᱞᱤᱧ ᱚᱰᱚᱠ ᱦᱮᱡ ᱮᱱᱟ ᱵᱟᱨᱦᱮ ᱥᱮᱱ᱾ ᱟᱞᱮᱭᱟᱜ ᱵᱟᱲᱜᱮ ᱞᱤᱧ ᱥᱮᱴᱮᱨ ᱩᱛᱟᱹᱨ ᱮᱱᱟ᱾ ᱱᱚᱜᱼᱚᱭ ᱯᱮ ᱧᱮᱞᱮᱫᱼᱟ, ᱱᱚᱣᱟ ᱫᱚ ᱟᱞᱮᱭᱟᱜ ᱵᱟᱲᱜᱮ᱾ ᱯᱩᱨᱟᱹ ᱵᱤᱨ ᱥᱟᱞᱟᱜ ᱞᱟᱜᱟᱣ ᱠᱟᱛᱮ ᱢᱮᱱᱟᱜᱼᱟ᱾ ᱱᱤᱛᱚᱜ ᱫᱚ ᱚᱲᱟᱜ ᱨᱮ ᱪᱟᱞᱟᱣ ᱵᱟᱲᱟ ᱦᱩᱭᱩᱜᱼᱟ, ᱩᱢ ᱵᱟᱲᱟ ᱠᱚ ᱦᱩᱭᱩᱜᱼᱟ᱾ ᱚᱲᱟᱜ ᱨᱮ ᱟᱨᱦᱚᱸ ᱟᱹᱰᱤᱜᱟᱱ ᱠᱟᱹᱢᱤ ᱠᱚ ᱵᱟᱹᱠᱤ ᱢᱮᱱᱟᱜ ᱜᱮᱭᱟ᱾ ᱪᱚ ᱛᱚᱵᱮ ᱜᱟᱛᱮ ᱠᱚ, ᱱᱤᱛᱚᱜ ᱫᱚ ᱚᱲᱟᱜ ᱥᱮᱫ ᱞᱤᱧ ᱪᱟᱞᱟᱣ ᱞᱮᱱ ᱜᱮ᱾ ᱪᱮ ᱪᱮᱫ ᱵᱤᱱ ᱞᱟᱹᱭᱮᱫᱼᱟ ᱜᱚ? ᱞᱟᱹᱭ ᱵᱤᱱ, ᱚᱲᱟᱜ ᱥᱮᱫ ᱞᱟᱝ ᱪᱟᱞᱟᱜᱼᱟ ᱪᱮ ᱜᱚ? ᱱᱚᱛᱮ ᱨᱮᱜᱮ ᱞᱟᱝ ᱛᱟᱦᱮᱱᱟ᱾ ᱱᱚᱛᱮ ᱨᱮ ᱫᱟᱠᱟ ᱚᱠᱟ ᱨᱮᱞᱟᱝ ᱧᱟᱢᱟ? ᱱᱚᱛᱮ ᱨᱮᱜᱮ ᱞᱟᱝ ᱡᱟᱹᱯᱤᱫᱟ, ᱱᱚᱛᱮ ᱨᱮᱜᱮ ᱞᱟᱝ ᱫᱟᱠᱟ ᱠᱟᱜᱼᱟ᱾ ᱪᱚᱞᱚ ᱛᱚᱵᱮ ᱜᱟᱛᱮ ᱠᱚ, ᱱᱤᱛᱚᱜ ᱫᱚ ᱚᱲᱟᱜ ᱥᱮᱫ ᱞᱤᱧ ᱪᱟᱞᱟᱣ ᱞᱮᱱ ᱜᱮ᱾ ᱪᱟᱭ᱾ ᱛᱚᱵᱮ ᱮᱴᱟᱜ ᱥᱮᱫ ᱠᱷᱚᱱᱮ ᱜᱚᱦᱚᱲ ᱠᱮᱫ ᱫᱚ᱾ ᱱᱟᱛᱮ ᱟᱹᱪᱩᱨᱚᱜ ᱢᱮ᱾ ᱜᱟᱛᱮ ᱠᱚ, ᱱᱤᱛᱚᱜ ᱫᱚ ᱵᱤᱴᱤ ᱛᱟᱞᱮ ᱯᱟᱨᱠᱚᱢᱮ ᱴᱷᱮᱞᱟᱣᱟ, ᱪᱮᱫ ᱞᱮᱠᱟ ᱧᱮᱞᱮᱭᱟ᱾ ᱪᱟᱪᱟ ᱢᱮ ᱪᱚ, ᱪᱟᱪᱟ᱾ ᱚᱸᱰᱮ ᱜᱮ ᱴᱷᱤᱠᱮᱢ ᱵᱩᱡᱷᱟᱹᱣᱮᱫᱼᱟ ᱪᱮ? ᱩᱱᱤ ᱟᱹᱪᱩᱨᱚᱜ ᱠᱟᱱ ᱜᱮᱭᱟ ᱩᱱᱤ᱾ ᱱᱚᱰᱮ ᱫᱚ ᱠᱷᱟᱹᱨᱟᱹᱭ ᱨᱮ ᱦᱟᱥᱟ ᱠᱚ ᱩᱵ ᱟᱠᱟᱜᱼᱟ᱾ ᱱᱚᱣᱟ ᱫᱚ ᱱᱟᱦᱟᱜ ᱠᱚ ᱵᱟᱹᱭᱥᱟᱹᱣ ᱤᱱᱟᱹ ᱯᱚᱨᱮ ᱠᱚ ᱡᱮᱨᱮᱲᱟ᱾ ᱱᱚᱰᱮ ᱫᱚ ᱠᱷᱟᱹᱨᱟᱹᱭ ᱠᱟᱱ ᱛᱟᱞᱮᱭᱟ᱾ ᱟᱨ ᱱᱚᱰᱮ ᱫᱚ ᱜᱟᱹᱰᱤ ᱞᱤᱧ ᱫᱚᱦᱚ ᱟᱠᱟᱜᱼᱟ᱾ ᱟᱨ ᱚᱲᱟᱜ ᱫᱚ ᱱᱚᱝᱠᱟ ᱨᱟᱹᱯᱩᱫ ᱮᱱ ᱛᱟᱞᱮᱭᱟ᱾ ᱱᱚᱣᱟ ᱫᱷᱟᱨᱮ ᱫᱚ, ᱱᱚᱣᱟ ᱫᱷᱟᱨᱮ ᱫᱚ ᱴᱷᱤᱠ ᱜᱮᱭᱟ᱾ ᱱᱚᱣᱟ ᱚᱲᱟᱜ ᱫᱚ ᱱᱟᱦᱟᱜ ᱞᱮ ᱨᱟᱹᱯᱩᱫ ᱦᱚᱪᱚᱜᱼᱟ, ᱟᱨᱦᱚᱸ ᱱᱟᱦᱟᱜ ᱵᱮᱱᱟᱣ ᱦᱩᱭᱩᱜ ᱠᱟᱱ ᱫᱚ, ᱚᱱᱟ ᱨᱮ ᱛᱟᱦᱮᱸ ᱦᱩᱭᱩᱜᱼᱟ᱾ ᱵᱚᱞ᱾ ᱪᱟᱪᱟ ᱵᱚᱞ ᱢᱮ, ᱪᱟᱪᱟ᱾ ᱱᱟᱛᱮ ᱪᱚ, ᱪᱟᱪᱟ᱾ ᱱᱟᱛᱮ, ᱱᱟᱛᱮ᱾ ᱩᱱᱤ ᱫᱚ ᱵᱚᱞᱮ ᱠᱷᱮᱞᱟᱭᱟ᱾ ᱵᱚᱞ ᱠᱷᱮᱞᱚ᱾ ᱮᱴᱟᱜ ᱥᱮᱱ ᱜᱮ ᱛᱷᱟᱹᱨᱤ ᱦᱩᱭᱩᱜᱼᱟ᱾ ᱵᱚᱞᱮ ᱛᱷᱟᱹᱭᱟᱜ ᱠᱟᱱᱟ ᱵᱤᱴᱤ᱾ ᱛᱷᱟᱹᱭᱟᱭ ᱢᱮ, ᱛᱷᱟᱹᱭᱟᱭ ᱢᱮ᱾ ᱟᱹᱵᱤᱱ ᱜᱮ ᱠᱚᱭᱚᱜ ᱠᱮᱫ ᱵᱤᱱ᱾ ᱦᱟᱱᱮ᱾ ᱦᱮᱸ, ᱜᱟᱱᱚᱜ ᱜᱮᱭᱟ᱾ ᱦᱮᱸ, ᱦᱮᱸ᱾ ᱛᱷᱟᱹᱭᱟᱭ ᱢᱮ, ᱛᱷᱟᱹᱭᱟᱭ ᱢᱮ᱾ ᱛᱤᱱᱟᱹᱜ ᱰᱷᱮᱨ ᱥᱤᱢ ᱛᱟᱞᱮ᱾ ᱩᱱᱤ ᱫᱚ ᱚᱠᱚᱭ ᱮᱠᱞᱟ ᱠᱮᱫᱮᱭᱟ? ᱵᱚᱨᱚᱜ ᱠᱟᱱᱟ, ᱩᱱᱤ ᱫᱚ ᱦᱩᱰᱤᱧ ᱜᱮ ᱫᱚ᱾ ᱱᱟᱱᱛᱮ ᱨᱮᱭᱟ ᱢᱤᱫᱴᱟᱝ᱾ ᱦᱮᱸ, ᱩᱱᱤ ᱫᱚ ᱮᱠᱞᱟ ᱜᱮ ᱫᱚ᱾